ᱪᱟᱸᱫᱚ ᱵᱟᱭ ᱛᱟᱦᱮᱸ ᱠᱟᱱᱟ, ᱛᱚ ᱪᱤᱠᱟ ᱥᱮᱛᱟᱜ ᱟᱹᱭᱩᱵᱚᱜ ᱠᱟᱱ ᱛᱟᱦᱮᱸᱜᱼᱟ? ᱥᱚᱢᱟᱡᱽ ᱨᱮ ᱡᱟᱦᱟᱸᱭ ᱚᱱᱠᱟ ᱵᱩᱫᱽᱫᱷᱤᱢᱟᱱ ᱦᱚᱲ ᱢᱮᱱᱟᱜ ᱯᱮ ᱠᱷᱟᱡ, ᱛᱚ ᱡᱟᱵᱟᱵ ᱫᱮᱱ᱾ ᱡᱤᱥᱩ ᱢᱟᱨᱟᱝ ᱜᱟᱛᱮ ᱠᱚ, ᱤᱧ ᱜᱮ ᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤ4 ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱥᱚᱨᱚᱜᱽᱯᱩᱨᱤ ᱵᱚᱭᱦᱟ ᱠᱩᱠᱞᱤᱭ ᱫᱚᱦᱚ ᱟᱠᱟᱫᱼᱟ, ᱟᱵᱚ ᱚᱠᱟ ᱫᱚ ᱵᱟᱭᱵᱮᱞ ᱵᱚᱱ ᱯᱟᱲᱦᱟᱣᱮᱫ ᱠᱟᱱ ᱟᱨ ᱚᱱᱟ ᱵᱟᱭᱵᱮᱞ ᱨᱮ ᱤᱥᱚᱨ ᱥᱤᱨᱡᱚᱱ ᱪᱮᱫ ᱞᱮᱠᱟᱭ ᱥᱤᱨᱡᱟᱹᱣ ᱠᱟᱜᱼᱟ ᱟᱨ ᱚᱱᱟ ᱪᱮᱛᱟᱱ ᱨᱮ ᱩᱱᱤ ᱠᱩᱠᱞᱤᱭ ᱫᱚᱦᱚ ᱟᱠᱟᱫᱟ᱾ ᱟᱫᱚ ᱚᱱᱟ ᱠᱩᱠᱞᱤ ᱨᱮᱭᱟᱜ ᱛᱮᱞᱟ ᱜᱮ ᱟᱵᱚ ᱮᱢ ᱞᱟᱹᱜᱤᱫ ᱵᱚᱱ ᱠᱩᱨᱩᱢᱩᱴᱩᱭᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ आदि में परमेश्वर ने आकाश और पृथ्वी की सृष्टि की। ᱦᱮᱸ, ᱚᱱᱠᱟ ᱜᱮ ᱤᱥᱚᱨ ᱫᱚ ᱮᱛᱚᱦᱚᱵ ᱨᱮ ᱥᱮᱨᱢᱟ ᱟᱨ ᱚᱛᱮ ᱥᱤᱨᱡᱟᱹᱣ ᱠᱮᱫᱟ᱾ ᱵᱷᱟᱜᱽᱣᱟᱱ ᱫᱚ ᱪᱮᱫ ᱞᱮᱠᱟ ᱫᱩᱱᱤᱭᱟᱹ ᱵᱮᱱᱟᱣ ᱠᱮᱫᱟ? ᱪᱮᱫ ᱞᱮᱠᱟᱭ ᱵᱮᱱᱟᱣ ᱠᱟᱫᱟ? ᱧᱮᱞ ᱢᱮ, ᱜᱚᱴᱟ ᱵᱮᱲᱦᱟᱭ ᱛᱮ ᱠᱚᱭᱚᱜ ᱢᱮ, ᱥᱮᱨᱢᱟ ᱠᱚᱭᱚᱜ ᱢᱮ, ᱪᱮᱫ ᱞᱮᱠᱟᱢ ᱧᱮᱞ ᱮᱫᱟ ᱟᱨ ᱚᱱᱠᱟ ᱜᱮ ᱥᱤᱨᱡᱟᱹᱣ ᱠᱟᱫᱟ᱾ ᱛᱤ ᱛᱮ ᱵᱮᱱᱟᱣ ᱠᱮᱫᱟ ᱥᱮ ᱡᱟᱸᱜᱟ ᱛᱮ ᱵᱮᱱᱟᱣ ᱠᱮᱫᱟ? ᱩᱱᱤ ᱫᱚ ᱛᱤ ᱛᱮᱦᱚᱸ ᱵᱟᱭ ᱵᱮᱱᱟᱣ ᱠᱟᱫᱟ, ᱡᱟᱸᱜᱟ ᱛᱮᱦᱚᱸ ᱵᱟᱭ ᱵᱮᱱᱟᱣ ᱠᱟᱫᱟ, ᱩᱱᱤ ᱫᱚ ᱢᱚᱪᱟ ᱛᱮᱭ ᱥᱤᱨᱡᱟᱹᱣ ᱠᱟᱫᱟ, ᱢᱚᱪᱟ ᱛᱮ᱾ ᱩᱱᱤ ᱢᱮᱱ ᱮᱫᱟ ᱟᱨ ᱡᱚᱛᱚᱣᱟᱜ ᱜᱮ ᱥᱤᱨᱡᱟᱹᱜ ᱠᱟᱱᱟ, ᱢᱚᱪᱟ ᱛᱮ ᱥᱤᱨᱡᱟᱹᱣ ᱠᱟᱫᱟ ᱩᱱᱤ ᱫᱚ᱾ ᱥᱮ ᱫᱩᱱᱤᱭᱟᱹ ᱡᱟᱵᱮ ᱵᱮᱱᱟᱣᱮᱫ ᱠᱟᱱ ᱛᱟᱦᱮᱸᱜᱼᱟ, ᱛᱚ ᱩᱱ ᱡᱚᱠᱷᱮᱡ ᱫᱚ ᱩᱱᱤ ᱫᱚ ᱚᱠᱟ ᱴᱷᱮᱡ ᱛᱤᱸᱜᱩ ᱟᱠᱟᱱ ᱛᱟᱦᱮᱸᱜᱼᱟ? ᱚᱠᱟ ᱴᱷᱮᱡ ᱛᱤᱸᱜᱩ ᱟᱠᱟᱱ ᱛᱟᱦᱮᱱᱟ ᱥᱮ ᱚᱠᱟ ᱴᱷᱮᱡ ᱫᱩᱲᱩᱵ ᱠᱟᱱ ᱛᱟᱦᱮᱱᱟ, ᱚᱱᱟ ᱠᱟᱛᱷᱟ ᱫᱚ ᱵᱟᱝ ᱠᱟᱱᱟ᱾ ᱟᱥᱚᱞ ᱠᱟᱛᱷᱟ ᱫᱚ ᱠᱟᱱᱟ ᱡᱮ ᱤᱥᱚᱨ ᱫᱚᱭ ᱡᱤᱣ ᱠᱟᱱᱟ, ᱟᱨ ᱡᱤᱣ ᱫᱚ ᱵᱟᱝ ᱧᱮᱞᱚᱜᱼᱟ, ᱟᱨ ᱡᱤᱣ ᱫᱚ ᱚᱠᱚᱭ ᱦᱚᱸ ᱵᱟᱠᱚ ᱧᱮᱞ ᱧᱟᱢ ᱫᱟᱲᱮᱭᱟᱭᱟ᱾ ᱟᱨ ᱚᱱᱠᱟ ᱜᱮ ᱤᱥᱚᱨ ᱫᱚᱭ ᱵᱤᱱ ᱧᱮᱞᱚᱜ ᱤᱥᱚᱨ ᱠᱟᱱᱟ, ᱟᱨ ᱩᱱᱤ ᱫᱚ ᱟᱭᱟᱜ ᱟᱲᱟᱝ ᱛᱮ ᱱᱚᱣᱟ ᱠᱚᱫᱚ ᱡᱚᱛᱚᱭ ᱥᱤᱨᱡᱟᱹᱣ ᱠᱟᱫᱟ᱾ ᱟᱫᱚ ᱚᱱᱟᱛᱮ ᱱᱚᱣᱟ ᱫᱚ ᱵᱟᱝ ᱢᱮᱱ ᱜᱟᱱᱚᱜᱼᱟ ᱡᱮ ᱩᱱᱤ ᱫᱚ ᱚᱠᱟᱨᱮᱭ ᱫᱩᱲᱩᱵ ᱠᱟᱱ ᱛᱟᱦᱮᱱᱟ, ᱚᱠᱟᱨᱮᱭ ᱛᱤᱸᱜᱩ ᱟᱠᱟᱱ ᱛᱟᱦᱮᱱᱟ᱾ ᱮᱱᱛᱮᱫ ᱪᱮᱫ ᱞᱮᱠᱟ ᱦᱚᱭ ᱵᱟᱵᱚ ᱧᱮᱞ ᱧᱟᱢ ᱮᱫᱟ, ᱢᱮᱱᱠᱷᱟᱱ ᱟᱹᱭᱠᱟᱹᱜ ᱠᱟᱱᱟ, ᱟᱨᱦᱚᱸ ᱚᱱᱠᱟ ᱜᱮ ᱠᱟᱛᱷᱟ ᱵᱟᱵᱚ ᱧᱮᱞ ᱧᱟᱢ ᱮᱫᱟ, ᱢᱮᱱᱠᱷᱟᱱ ᱟᱸᱡᱚᱢᱚᱜ ᱠᱟᱱᱟ᱾ ᱴᱷᱤᱠ ᱚᱱᱠᱟ ᱜᱮ ᱤᱥᱚᱨ ᱫᱚᱭ ᱡᱤᱣ ᱠᱟᱱᱟ ᱟᱨ ᱩᱱᱤ ᱫᱚ ᱵᱤᱱ ᱧᱮᱞᱚᱜ ᱤᱥᱚᱨ ᱠᱟᱱᱟᱭ᱾ ᱪᱮᱫ ᱵᱚᱞᱮ ᱵᱷᱟᱜᱽᱣᱟᱱ ᱫᱚ ᱠᱷᱟᱹᱞᱤ ᱨᱚᱲ ᱠᱮᱫᱟ ᱟᱨ ᱵᱮᱱᱟᱣ ᱱᱟ? ᱦᱮᱸ, ᱤᱥᱚᱨ ᱫᱚ ᱚᱠᱟᱭ ᱢᱮᱱᱟ ᱚᱱᱟ ᱜᱮ ᱦᱩᱭᱩᱜᱼᱟ, ᱡᱟᱦᱟᱱᱟᱜ ᱜᱮ ᱢᱮᱱ ᱚᱱᱟ ᱜᱮ ᱦᱩᱭᱩᱜᱼᱟ᱾ ᱟᱨ ᱱᱚᱣᱟ ᱛᱮᱜᱮ ᱤᱥᱚᱨ ᱟᱨ ᱢᱟᱱᱣᱟ ᱫᱚ ᱵᱷᱮᱜᱟᱨ ᱟᱨ ᱯᱷᱟᱨᱟᱠ ᱛᱮᱫ ᱫᱚ ᱦᱩᱭᱩᱜ ᱠᱟᱱᱟ᱾ ᱮᱱᱛᱮᱫ ᱩᱱᱤ ᱚᱠᱟ ᱠᱚᱭ ᱢᱮᱱᱟ ᱚᱱᱟ ᱜᱮ ᱡᱩᱫᱤ ᱟᱵᱚ ᱵᱚᱱ ᱢᱮᱱᱟ, ᱵᱟᱝ ᱦᱩᱭᱩᱜᱼᱟ᱾ ᱟᱨ ᱱᱚᱣᱟ ᱛᱮᱜᱮ ᱢᱟᱱᱣᱟ ᱟᱨ ᱤᱥᱚᱨ ᱨᱮᱫᱚ ᱯᱷᱟᱨᱟᱠ ᱢᱮᱱᱟᱜᱼᱟ᱾ ᱮᱱᱛᱮᱫ ᱢᱟᱱᱣᱟ ᱦᱚᱛᱮ ᱛᱮ ᱚᱠᱟ ᱠᱚ ᱵᱟᱝ ᱦᱩᱭᱩᱜᱼᱟ ᱟᱨ ᱚᱱᱟ ᱫᱚ ᱤᱥᱚᱨ ᱦᱚᱛᱮ ᱛᱮᱫᱚ ᱡᱟᱹᱨᱩᱲ ᱜᱮ ᱦᱩᱭᱩᱜᱼᱟ᱾ ᱟᱜᱟᱨ ᱮ ᱨᱚᱲ ᱠᱮᱫ ᱠᱷᱟᱡ ᱛᱚ ᱪᱮᱫ ᱩᱱᱤ ᱵᱷᱟᱜᱽᱣᱟᱱᱟᱜ ᱢᱚᱪᱟ ᱢᱮᱱᱟᱜ ᱛᱟᱭᱟ? ᱦᱮᱸ, ᱢᱮᱱᱟᱜ ᱛᱟᱭᱟ᱾ ᱩᱱᱤ ᱫᱚ ᱡᱚᱛᱚᱣᱟᱜ ᱜᱮ ᱢᱮᱱᱟᱜ ᱛᱟᱭᱟ᱾ ᱞᱟᱦᱟ ᱡᱩᱜᱽ ᱨᱮ ᱤᱥᱥᱚᱨ ᱫᱚ ᱵᱤᱱ ᱧᱮᱞᱚᱜ ᱤᱥᱥᱚᱨ ᱞᱮᱠᱟᱛᱮ ᱩᱱᱤ ᱫᱚᱭ ᱜᱟᱞᱢᱟᱨᱟᱣ ᱠᱚ ᱠᱟᱱ ᱛᱟᱦᱮᱱᱟ ᱟᱲᱟᱝ ᱛᱮ᱾ ᱢᱮᱱᱠᱷᱟᱱ ᱱᱚᱣᱟ ᱱᱟᱦᱟᱜ ᱡᱩᱜᱽ ᱨᱮ ᱢᱟᱱᱣᱟ ᱠᱚᱣᱟᱜ ᱠᱟᱹᱭ ᱠᱷᱟᱹᱛᱤᱨ ᱛᱮ ᱯᱨᱚᱵᱷᱩ ᱡᱤᱥᱩ ᱫᱚ, ᱢᱟᱱᱮ ᱩᱱᱤ ᱤᱥᱥᱚᱨ ᱫᱚ ᱟᱡ ᱛᱮᱫ ᱜᱮ ᱢᱟᱱᱣᱟ ᱨᱩᱯ ᱮᱱᱟ᱾ ᱩᱱᱤ ᱜᱮ ᱤᱥᱥᱚᱨ ᱠᱟᱱᱟ ᱟᱨ ᱩᱱᱤ ᱫᱚ ᱟᱵᱚᱣᱟᱜ ᱠᱟᱹᱭ ᱠᱷᱟᱹᱛᱤᱨ ᱛᱮ ᱩᱱᱤ ᱢᱟᱱᱣᱟ ᱨᱩᱯᱮ ᱦᱟᱛᱟᱣ ᱠᱮᱫ ᱛᱮ ᱟᱵᱚᱣᱟᱜ ᱠᱟᱹᱭ ᱛᱤᱱᱟᱹᱜ ᱛᱟᱦᱮᱸ ᱠᱟᱱᱟ ᱟᱨ ᱚᱱᱟ ᱠᱚ ᱡᱚᱛᱚᱭ ᱤᱠᱟᱹ ᱠᱮᱫ ᱛᱟᱵᱚᱱᱟ᱾ ᱱᱚᱣᱟ ᱫᱩᱱᱤᱭᱟᱹ ᱨᱮ ᱵᱮᱱᱟᱣ ᱟᱠᱟᱱ ᱢᱮᱴᱮᱨᱤᱭᱟᱞ ᱚᱠᱟ ᱠᱚ ᱞᱟᱜᱟᱣ ᱟᱠᱟᱱ, ᱚᱱᱟ ᱠᱚᱫᱚ ᱚᱠᱟ ᱠᱷᱚᱱ ᱟᱹᱜᱩ ᱠᱮᱫᱟ? ᱟᱸᱡᱚᱢ ᱢᱮ ᱵᱚᱭᱦᱟ, ᱟᱢ ᱫᱚ ᱩᱱᱤ ᱤᱥᱥᱚᱨ ᱫᱚ ᱢᱤᱫᱴᱮᱡ ᱢᱟᱱᱣᱟ ᱛᱩᱞᱩᱡ ᱮᱢ ᱡᱩᱨᱤᱫᱮᱭᱟ, ᱚᱱᱟᱛᱮ ᱱᱚᱝᱠᱟᱱ ᱠᱩᱠᱞᱤ ᱫᱚ ᱟᱢ ᱫᱚᱢ ᱫᱚᱦᱚᱭᱮᱫᱟ᱾ ᱮᱱᱛᱮᱫ ᱩᱱᱤ ᱤᱥᱥᱚᱨ ᱠᱟᱱᱟ, ᱤᱥᱥᱚᱨ ᱛᱮᱫ ᱜᱮᱢᱟ ᱟᱢ ᱢᱟ ᱵᱟᱢ ᱵᱩᱡᱷᱟᱹᱣᱮᱫ ᱠᱟᱱ, ᱟᱨ ᱚᱱᱟᱛᱮ ᱢᱟᱱᱣᱟ ᱥᱟᱶ ᱟᱢᱮᱢ ᱛᱩᱞᱟᱹ ᱡᱚᱠᱷᱟᱭᱮᱫᱮᱭᱟ᱾ ᱢᱤᱫᱴᱮᱡ ᱢᱟᱱᱣᱟ ᱡᱩᱫᱤ ᱵᱮᱱᱟᱣ ᱠᱟᱜ ᱡᱟᱦᱟᱱᱟᱜ ᱜᱮ, ᱟᱨ ᱩᱱᱤ ᱫᱚ ᱚᱱᱟ ᱠᱚ ᱡᱤᱱᱤᱥ ᱡᱚᱛᱚ ᱡᱟᱹᱨᱩᱲᱟᱭᱟ, ᱛᱚᱵᱮ ᱟᱹᱱᱤᱡ ᱚᱱᱟ ᱠᱚᱭ ᱵᱮᱱᱟᱣ ᱫᱟᱲᱮᱭᱟᱜᱼᱟ᱾ ᱢᱮᱱᱠᱷᱟᱱ ᱤᱥᱥᱚᱨ ᱚᱠᱟᱴᱟᱜ ᱵᱮᱱᱟᱣ ᱮ ᱢᱮᱱᱟ ᱥᱮ ᱥᱤᱨᱡᱟᱹᱣ ᱮ ᱢᱮᱱᱟ, ᱩᱱᱤ ᱫᱚ ᱚᱱᱟ ᱢᱚᱪᱟ ᱛᱮᱜᱮ ᱢᱮᱱ ᱞᱮᱠᱷᱟᱱ ᱚᱱᱟ ᱫᱚ ᱦᱩᱭᱩᱜᱼᱟ᱾ ᱟᱨ ᱱᱚᱣᱟ ᱛᱮᱜᱮ ᱢᱟ ᱢᱟᱱᱣᱟ ᱟᱨ ᱤᱥᱥᱚᱨ ᱢᱟ ᱵᱷᱮᱜᱟᱨ ᱟᱨ ᱯᱷᱟᱨᱟᱠ ᱢᱟ᱾ ᱟᱜᱟᱨ ᱟᱡ ᱠᱷᱚᱡ ᱜᱮ ᱱᱚᱣᱟ ᱡᱟᱱᱟᱢᱮᱱ ᱠᱷᱟᱡ, ᱛᱚ ᱚᱠᱟ ᱠᱷᱚᱱᱮ ᱡᱟᱱᱟᱢ ᱠᱮᱫᱟ? ᱡᱟᱱᱟᱢ ᱫᱚ ᱩᱱᱤ ᱢᱟ ᱵᱟᱪᱚᱭ ᱡᱟᱱᱟᱢ ᱠᱟᱜ ᱵᱚᱭᱦᱟ᱾ ᱢᱚᱡᱽ ᱛᱮ ᱧᱮᱞ ᱢᱮ, ᱢᱚᱡᱽ ᱛᱮ ᱵᱟᱭᱵᱮᱞ ᱯᱟᱲᱦᱟᱜ ᱢᱮ᱾ ᱩᱱᱤ ᱫᱚᱭ ᱥᱤᱨᱡᱟᱹᱣ ᱠᱟᱫᱟ, ᱥᱤᱨᱡᱟᱹᱣ᱾ ᱟᱨ ᱥᱤᱨᱡᱟᱹᱣ ᱫᱚ ᱚᱠᱟ ᱞᱮᱠᱟᱱᱟᱜ ᱠᱚ ᱢᱮᱛᱟᱜᱼᱟ, ᱚᱠᱟᱴᱟᱜ ᱠᱚ ᱢᱮᱛᱟᱜᱼᱟ, ᱚᱱᱟ ᱦᱚᱸ ᱡᱟᱹᱱᱤᱡ ᱮᱢ ᱵᱟᱰᱟᱭ ᱜᱮᱭᱟ᱾ ᱟᱫᱚ ᱢᱚᱡᱽ ᱛᱮ ᱵᱟᱭᱵᱮᱞ ᱯᱟᱲᱦᱟᱜ ᱢᱮ, ᱛᱚᱵᱮ ᱥᱮᱢ ᱵᱩᱡᱷᱟᱹᱣᱟ᱾ ᱟᱨ ᱤᱥᱥᱚᱨ ᱫᱚ ᱦᱟᱱᱟᱭ ᱡᱟᱱᱟᱢᱟ, ᱱᱚᱣᱟᱭ ᱡᱟᱱᱟᱢᱟ, ᱚᱱᱠᱟᱱ ᱢᱟᱹᱭᱡᱩ ᱞᱮᱠᱟ ᱡᱟᱱᱟᱢᱤᱡ ᱤᱥᱥᱚᱨ ᱫᱚᱭ ᱵᱟᱝ ᱠᱟᱱᱟ ᱩᱱᱤ ᱫᱚ᱾ ᱢᱚᱪᱟᱛᱮ ᱡᱟᱭ ᱢᱮᱱᱟ, ᱚᱱᱟ ᱜᱮ ᱦᱩᱭᱩᱜᱼᱟ᱾ ᱠᱤ ᱵᱷᱟᱜᱽᱣᱟᱱᱟᱜ ᱟᱛᱢᱟ ᱦᱚᱸ ᱢᱮᱱᱟᱜᱼᱟ? ᱦᱮᱸ, ᱡᱤᱣᱤ ᱫᱚᱭ ᱢᱟᱸᱰᱨᱟᱣ ᱵᱟᱲᱟᱭ ᱠᱟᱱ ᱛᱟᱦᱮᱱ ᱜᱮᱭᱟ᱾ ᱟᱨ ᱱᱚᱣᱟ ᱦᱚᱸ ᱵᱟᱰᱟᱭ ᱠᱟᱜ ᱢᱮ ᱡᱮ ᱤᱥᱥᱚᱨ ᱫᱚ ᱯᱮᱱᱮ ᱢᱤᱫ ᱤᱥᱥᱚᱨ ᱠᱟᱱᱟᱭ, ᱟᱨ ᱯᱮᱱᱮ ᱢᱤᱫ ᱤᱥᱥᱚᱨ ᱢᱩᱫᱽ ᱨᱮ ᱟᱨ ᱢᱤᱫ ᱦᱚᱲ ᱛᱮᱫ ᱫᱚ ᱠᱟᱱᱟ ᱡᱤᱣ᱾ ᱯᱚᱨᱢᱮᱥᱣᱚᱨ ᱥᱤᱨᱯ ᱮ ᱨᱚᱲ ᱠᱮᱫᱟ ᱟᱨ ᱱᱚᱣᱟ ᱦᱩᱭᱱᱟ᱾ ᱪᱤᱠᱟᱛᱮ? ᱚᱱᱟ ᱜᱮᱪᱚ ᱵᱚᱭᱦᱟ ᱟᱥᱚᱞ ᱠᱟᱛᱷᱟ ᱢᱟ, ᱩᱱᱤ ᱨᱚᱲ ᱠᱮᱫᱟ ᱟᱨ ᱚᱱᱟ ᱫᱚ ᱦᱩᱭᱩᱜ ᱠᱟᱱᱟ᱾ ᱟᱫᱚ ᱪᱤᱠᱟᱛᱮ? ᱱᱚᱣᱟ ᱜᱮᱪᱚ ᱟᱢ ᱢᱟ ᱵᱟᱢ ᱵᱩᱡᱷᱟᱹᱣ ᱫᱟᱲᱮᱜ ᱠᱟᱱ᱾ ᱟᱢ ᱢᱟ ᱯᱩᱨᱟᱹᱯᱩᱨᱤ ᱛᱮ ᱢᱟᱱᱣᱟ ᱥᱟᱶ ᱜᱮ ᱤᱥᱥᱚᱨᱮᱢ ᱛᱩᱞᱟᱹ ᱡᱚᱠᱷᱟᱭᱮᱫᱮ ᱠᱟᱱ, ᱡᱮ ᱢᱟᱱᱣᱟ ᱢᱤᱢᱤᱫ ᱜᱚᱴᱮᱡᱟᱜ ᱠᱚ ᱠᱟᱹᱢᱤᱭᱟ, ᱛᱤ ᱛᱮᱠᱚ ᱞᱟᱲᱪᱟᱲᱟ, ᱛᱚᱵᱮ ᱟᱹᱱᱤᱡ ᱦᱩᱭᱩᱜ ᱛᱟᱠᱚᱣᱟ᱾ ᱢᱮᱱᱠᱷᱟᱱ ᱤᱥᱥᱚᱨ ᱫᱚ ᱚᱱᱠᱟ ᱫᱚ ᱵᱟᱝ᱾ ᱚᱠᱟᱴᱟᱜ ᱩᱱᱤᱭᱟᱜ ᱠᱩᱥᱤ ᱠᱟᱱᱟ, ᱚᱱᱟ ᱜᱮ ᱩᱱᱤᱭ ᱢᱮᱱᱟ ᱟᱨ ᱚᱱᱟ ᱜᱮ ᱚᱱᱟ ᱦᱩᱭᱩᱜᱼᱟ, ᱪᱟᱦᱮ ᱵᱮᱱᱟᱣ ᱛᱮ, ᱪᱟᱦᱮ ᱨᱚᱲ ᱛᱮ᱾ ᱟᱨ ᱚᱱᱟ ᱫᱚ ᱥᱤᱨᱡᱟᱹᱣᱜᱼᱟ, ᱢᱮᱱᱠᱷᱟᱱ ᱟᱵᱚ ᱢᱟᱱᱣᱟᱣᱟᱜ ᱫᱚ ᱵᱟᱝ ᱦᱩᱭᱩᱜᱼᱟ᱾ ᱢᱮᱱᱠᱷᱟᱱ ᱤᱥᱥᱚᱨ ᱫᱚ ᱚᱱᱠᱟᱱᱤᱡ ᱤᱥᱥᱚᱨ ᱫᱚᱭ ᱵᱟᱝ ᱠᱟᱱᱟ᱾ ᱟᱨ ᱚᱱᱟ ᱨᱮᱜᱮ ᱛᱚ ᱩᱱᱤ ᱫᱚ ᱤᱥᱥᱚᱨᱮ ᱧᱩᱢ ᱠᱟᱱᱟ, ᱟᱨ ᱩᱱᱤ ᱫᱚ ᱥᱟᱱᱟᱢ ᱫᱟᱲᱮ ᱤᱥᱥᱚᱨ ᱠᱟᱱᱟᱭ᱾ ᱟᱨ ᱩᱱᱤ ᱚᱠᱟᱭ ᱢᱮᱱᱟ, ᱚᱱᱟ ᱫᱚ ᱦᱩᱭᱩᱜ ᱜᱮᱭᱟ, ᱢᱮᱱᱠᱷᱟᱱ ᱢᱟᱱᱣᱟᱣᱟᱜ ᱫᱚ ᱵᱟᱝ ᱦᱩᱭᱩᱜᱼᱟ᱾ ᱱᱚᱣᱟ ᱦᱚᱸ ᱥᱟᱣᱟᱞ ᱠᱟᱱᱟ ᱠᱤ ᱚᱠᱟᱴᱟᱜ ᱵᱷᱟᱥᱟᱭ ᱨᱚᱲᱮᱫ ᱠᱟᱱ ᱛᱟᱦᱮᱸᱜᱼᱟ? ᱚᱠᱟᱴᱟᱜ ᱯᱟᱹᱨᱥᱤ ᱛᱮᱭ ᱨᱚᱲᱮᱫ ᱛᱟᱦᱮᱸ ᱠᱟᱱᱟ ᱥᱮ ᱵᱟᱭ ᱨᱚᱲᱮᱫ ᱛᱟᱦᱮᱸ ᱠᱟᱱᱟ, ᱚᱱᱟ ᱫᱚ ᱟᱥᱚᱞ ᱠᱟᱛᱷᱟ ᱫᱚ ᱵᱟᱝ ᱠᱟᱱᱟ᱾ ᱟᱢᱟᱜ ᱠᱩᱠᱞᱤ ᱡᱩᱫᱤ ᱤᱥᱥᱚᱨ ᱴᱷᱮᱱ ᱢᱮᱱᱟᱜᱼᱟ, ᱟᱢ ᱚᱠᱟᱴᱟᱜ ᱯᱟᱹᱨᱥᱤ ᱛᱮ ᱠᱩᱞᱤᱭᱮᱢ ᱢᱮᱱᱫᱟ? ᱱᱚᱣᱟ ᱫᱷᱟᱹᱨᱛᱤ ᱨᱮ ᱛᱤᱱᱟᱹᱜ ᱯᱟᱹᱨᱥᱤ ᱢᱮᱱᱟᱜᱼᱟ, ᱥᱟᱱᱟᱢᱟᱜ ᱯᱟᱹᱨᱥᱤ ᱛᱮᱜᱮ ᱩᱱᱤ ᱠᱩᱞᱤᱭᱮᱢ ᱥᱮ, ᱚᱱᱟ ᱡᱚᱛᱚ ᱛᱮᱜᱮ ᱨᱚᱲ ᱨᱩᱣᱟᱹᱲ ᱩᱱᱤ ᱮᱢᱟᱢᱟ, ᱡᱩᱫᱤ ᱟᱢ ᱯᱟᱹᱛᱭᱟᱹᱣ ᱥᱟᱞᱟᱜ ᱮᱢ ᱠᱩᱞᱤ ᱞᱮᱠᱷᱟᱱ᱾ ᱟᱨ ᱩᱱᱤ ᱫᱚ ᱥᱮᱫᱟᱭ ᱫᱚ ᱤᱵᱨᱤ ᱯᱟᱹᱨᱥᱤ ᱛᱮᱭ ᱜᱟᱞᱢᱟᱨᱟᱣ ᱟᱠᱚ ᱠᱟᱱ ᱛᱟᱦᱮᱸ ᱠᱟᱱᱟ᱾ अगर जवाब नहीं तो ये काल्पनिक कहानी ही होगा। ᱱᱚᱣᱟ ᱫᱚ ᱠᱟᱞᱯᱚᱱᱤᱠ ᱥᱮ ᱞᱟᱹᱭ ᱪᱟᱞ ᱠᱟᱛᱷᱟ ᱫᱚ ᱵᱟᱝ ᱠᱟᱱᱟ᱾ ᱤᱥᱥᱚᱨ ᱱᱚᱜᱼᱚᱭ ᱥᱤᱨᱡᱟᱹᱣᱮᱫ ᱠᱟᱱ ᱥᱮ ᱥᱤᱨᱡᱟᱹᱣ ᱟᱠᱟᱫ ᱱᱚᱣᱟ ᱠᱚ ᱡᱟ ᱧᱮᱞᱚᱜ ᱠᱟᱱ, ᱱᱚᱣᱟ ᱫᱚ ᱠᱟᱞᱯᱚᱱᱤᱠ ᱫᱚ ᱵᱟᱝ ᱠᱟᱱᱟ, ᱱᱚᱣᱟ ᱫᱚ ᱥᱟᱹᱨᱤᱭᱟᱜ ᱠᱟᱱᱟ᱾ ᱟᱢ ᱡᱮᱭᱥᱮ ᱡᱟᱦᱟᱸᱭ ᱠᱩᱞᱤ ᱢᱮᱭᱟ ᱠᱤ ᱚᱲᱟᱜ ᱪᱮᱫ ᱞᱮᱠᱟᱢ ᱵᱮᱱᱟᱣ ᱠᱮᱫᱟ, ᱛᱚ ᱟᱢ ᱞᱟᱹᱭ ᱫᱟᱲᱮᱭᱟᱜᱼᱟ, ᱦᱟᱱᱠᱟ ᱠᱤᱫᱟᱹᱧ, ᱱᱚᱝᱠᱟ ᱠᱤᱫᱟᱹᱧ᱾ ᱟᱢ ᱛᱤᱥ ᱦᱟᱹᱵᱤᱡ ᱢᱟᱱᱣᱟ ᱟᱨ ᱤᱥᱥᱚᱨ ᱢᱤᱫ ᱯᱟᱱᱛᱮ ᱨᱮ ᱫᱚᱦᱚ ᱠᱟᱛᱮ ᱢᱤᱫ ᱱᱚᱡᱚᱨ ᱛᱮ ᱤᱥᱥᱚᱨ ᱦᱚᱸ ᱢᱟᱱᱣᱟ ᱞᱮᱠᱟ ᱜᱮᱢ ᱧᱮᱞᱮᱭᱟ, ᱵᱟᱱᱟᱨ ᱜᱮ, ᱤᱥᱥᱚᱨ ᱦᱚᱸ ᱢᱟᱱᱣᱟ ᱞᱮᱠᱟ ᱜᱮᱢ ᱧᱮᱞᱮᱭᱟ ᱟᱨ ᱢᱟᱱᱣᱟ ᱢᱟ ᱢᱟᱱᱣᱟ ᱞᱮᱠᱟ ᱜᱮᱢ ᱧᱮᱞᱮ᱾ ᱛᱚ ᱟᱢᱮᱢ ᱢᱮᱱ ᱮᱫᱟ ᱢᱟᱱᱣᱟᱭ ᱠᱟᱹᱢᱤ ᱠᱷᱟᱡ ᱦᱟᱱᱟᱭ ᱟᱹᱜᱩᱭᱟ, ᱱᱚᱣᱟᱭ ᱟᱹᱜᱩᱭᱟ ᱟᱨ ᱱᱚᱝᱠᱟᱭ ᱠᱟᱹᱢᱤᱭᱟ ᱟᱨ ᱱᱚᱝᱠᱟᱭ ᱞᱟᱹᱭᱟ ᱡᱮ ᱱᱚᱣᱟᱧ ᱠᱟᱹᱢᱤ ᱠᱮᱫᱟ᱾ ᱢᱮᱱᱠᱷᱟᱱ ᱤᱥᱥᱚᱨ ᱨᱮᱭᱟᱜ ᱟᱢ ᱢᱟ ᱵᱟᱰᱟᱭ ᱜᱮ ᱵᱟᱢ ᱵᱟᱰᱟᱭ ᱠᱟᱱ ᱫᱚ᱾ ᱤᱥᱥᱚᱨ ᱫᱚ ᱵᱟᱰᱟᱭ ᱠᱟᱜ ᱢᱮ, ᱥᱟᱱᱟᱢ ᱫᱟᱲᱮᱭᱟᱱᱤᱡ ᱠᱟᱱᱟᱭ ᱩᱱᱤ ᱫᱚ, ᱟᱨ ᱥᱚᱣᱟᱝ ᱟᱱᱤᱡ ᱠᱟᱱᱟᱭ, ᱟᱨ ᱩᱱᱤᱭᱟᱜ ᱮᱠᱛᱤᱭᱟᱹᱨ ᱦᱚᱸ ᱢᱮᱱᱟᱜ ᱛᱟᱭᱟ᱾ ᱩᱱᱤ ᱫᱚ ᱢᱟᱱᱣᱟ ᱞᱮᱠᱟ ᱦᱟᱱᱟᱭ ᱡᱩᱲᱟᱹᱣᱟ, ᱱᱚᱣᱟᱭ ᱡᱩᱲᱟᱹᱣᱟ, ᱱᱚᱣᱟᱭ ᱥᱟᱵ ᱥᱩᱨᱟ, ᱚᱱᱠᱟᱱᱤᱡ ᱫᱚ ᱵᱟᱝ ᱠᱟᱱᱟ᱾ ᱩᱱᱤ ᱫᱚ ᱢᱚᱪᱟᱛᱮᱭ ᱢᱮᱱᱟ ᱟᱨ ᱚᱱᱟ ᱜᱮ ᱦᱩᱭᱩᱜᱼᱟ, ᱟᱨ ᱱᱚᱣᱟ ᱛᱮᱜᱮ ᱛᱚ ᱩᱱᱤ ᱫᱚ ᱤᱥᱥᱚᱨ ᱠᱟᱱᱟ᱾ ᱪᱤᱠᱟᱛᱮ ᱵᱮᱱᱟᱣ ᱠᱮᱫᱟ ᱠᱷᱟᱹᱞᱤ ᱨᱚᱲ ᱛᱮᱫᱚ? ᱪᱤᱠᱟᱛᱮ ᱵᱟᱝ ᱵᱮᱱᱟᱜᱼᱟ ᱟᱨ ᱪᱤᱠᱟᱛᱮ ᱵᱟᱭ ᱵᱮᱱᱟᱣ ᱫᱟᱲᱮᱭᱟᱜᱼᱟ? ᱩᱱᱤ ᱫᱚᱭ ᱤᱥᱥᱚᱨ ᱠᱟᱱ ᱫᱚ, ᱩᱱᱤ ᱫᱚᱭ ᱤᱥᱥᱚᱨ ᱠᱟᱱᱟ, ᱱᱚᱣᱟ ᱫᱚ ᱵᱟᱰᱟᱭ ᱠᱟᱜ ᱢᱮ᱾ ᱩᱱᱤ ᱫᱚ ᱢᱟᱱᱣᱟ ᱫᱚᱭ ᱵᱟᱝ ᱠᱟᱱᱟ, ᱩᱱᱤ ᱫᱚᱭ ᱤᱥᱥᱚᱨ ᱠᱟᱱᱟ᱾ ᱩᱱᱤ ᱚᱠᱟᱭ ᱢᱮᱱᱟ ᱚᱱᱟ ᱫᱚ ᱡᱟᱹᱨᱩᱲ ᱠᱟᱛᱮ ᱜᱮ ᱦᱩᱭᱩᱜᱼᱟ᱾ ᱛᱚ ᱚᱱᱠᱟ ᱞᱮᱠᱟ ᱜᱮ ᱤᱥᱥᱚᱨ ᱵᱟ ᱦᱚᱸ ᱮᱠᱛᱤᱭᱟᱹᱨ ᱨᱮ ᱢᱮᱱᱟᱜᱼᱟ, ᱫᱟᱲᱮ ᱢᱮᱱᱟᱜ ᱛᱟᱭᱟ, ᱟᱨ ᱩᱱᱤ ᱚᱠᱟᱭ ᱢᱮᱱᱟ ᱩᱱᱤ ᱢᱮᱱ ᱥᱟᱶ ᱥᱟᱶᱛᱮ ᱟᱨ ᱚᱱᱟ ᱫᱚ ᱦᱩᱭᱩᱜᱼᱟ᱾ ᱪᱟᱸᱫᱚ ᱵᱟᱭ ᱛᱟᱦᱮᱸ ᱠᱟᱱᱟ ᱛᱚ ᱪᱤᱠᱟ ᱥᱮᱛᱟᱜ ᱟᱹᱭᱩᱵᱚᱜ ᱠᱟᱱ ᱛᱟᱦᱮᱸᱜᱼᱟ? ᱧᱮᱞ ᱢᱮ ᱵᱚᱭᱦᱟ, ᱡᱮ ᱡᱚᱛᱚ ᱨᱮᱭᱟᱜ ᱜᱮ ᱱᱤᱭᱚᱢ ᱢᱮᱱᱟᱜᱼᱟ, ᱟᱨ ᱱᱤᱭᱚᱢ ᱵᱟᱢ ᱢᱟᱱᱟᱣ ᱞᱮᱠᱷᱟᱡ ᱫᱚ ᱚᱱᱟ ᱠᱚ ᱡᱟᱭᱜᱟ ᱨᱮᱫᱚ ᱟᱢ ᱫᱚ ᱡᱚᱣᱟᱣ ᱜᱮ ᱵᱟᱢ ᱡᱚᱣᱟᱣᱚᱜᱼᱟ᱾ ᱮᱱᱛᱮᱫ ᱟᱢ ᱵᱟᱢ ᱢᱟᱱᱟᱣ ᱮᱫᱟ ᱱᱤᱭᱚᱢ᱾ ᱚᱱᱠᱟ ᱞᱮᱠᱟ ᱜᱮ ᱴᱷᱤᱠ ᱵᱟᱭᱵᱮᱞ ᱯᱟᱲᱦᱟᱣ ᱨᱮᱭᱟᱜ ᱦᱚᱸ ᱢᱤᱫᱴᱮᱡ ᱱᱤᱭᱚᱢ ᱢᱮᱱᱟᱜᱼᱟ᱾ ᱛᱚ ᱚᱱᱠᱟ ᱞᱮᱠᱟᱛᱮ ᱡᱩᱫᱤ ᱟᱢ ᱵᱟᱭᱵᱮᱞ ᱵᱟᱢ ᱯᱟᱲᱦᱟᱣᱟ, ᱛᱚ ᱮᱸᱰᱮᱠᱷᱟᱱ ᱵᱟᱭᱵᱮᱞ 1000 ᱫᱷᱟᱣᱮᱢ ᱯᱟᱲᱦᱟᱣ ᱨᱮᱦᱚᱸ ᱵᱟᱝ ᱜᱮᱢ ᱵᱩᱡᱷᱟᱹᱣ ᱫᱟᱲᱮᱭᱟᱜᱼᱟ᱾ ᱟᱫᱚ ᱟᱢ ᱡᱮ ᱱᱚᱜᱼᱚᱭ ᱡᱮᱱᱮᱥᱤᱥ ᱯᱩᱛᱷᱤᱢ ᱯᱟᱲᱦᱟᱣᱮᱫ ᱠᱟᱱ, ᱱᱚᱣᱟ ᱨᱮᱱᱟᱜ ᱛᱮᱞᱟ ᱫᱚ ᱥᱮᱨᱮᱧ ᱠᱚ ᱯᱩᱛᱷᱤ ᱨᱮ ᱢᱮᱱᱟᱜᱼᱟ᱾ ᱚᱱᱟᱛᱮᱧ ᱢᱮᱛᱟᱢ ᱠᱟᱱᱟ, ᱥᱮᱨᱮᱧ ᱠᱚ ᱯᱩᱛᱷᱤ ᱯᱟᱹᱦᱤᱞ ᱦᱟᱹᱴᱤᱧ ᱠᱷᱚᱱ 150 ᱦᱟᱹᱵᱤᱡ ᱯᱟᱲᱦᱟᱣ ᱢᱮ, ᱛᱚᱵᱮ ᱟᱢ ᱱᱚᱣᱟ ᱨᱮᱱᱟᱜ ᱛᱮᱞᱟᱢ ᱧᱟᱢᱟ᱾ ᱟᱫᱚ ᱚᱱᱟᱛᱮ ᱵᱟᱭᱵᱮᱞᱮᱢ ᱯᱟᱲᱦᱟᱣ ᱠᱷᱟᱱ ᱟᱢ ᱫᱚ ᱢᱤᱫᱴᱮᱡ ᱦᱟᱹᱴᱤᱧ ᱟᱨ ᱠᱟᱹᱞᱤ ᱧᱮᱞ ᱠᱟᱛᱮ ᱫᱚ ᱠᱩᱠᱞᱤ ᱫᱚ ᱟᱞᱚᱢ ᱫᱚᱦᱚᱭᱟ᱾ ᱟᱢ ᱡᱩᱫᱤ ᱵᱟᱭᱵᱮᱞ ᱯᱟᱲᱦᱟᱣ ᱥᱟᱱᱟᱭᱮᱫ ᱢᱮᱭᱟ ᱥᱮ ᱵᱟᱰᱟᱭ ᱥᱟᱱᱟᱭᱮᱫ ᱢᱮᱭᱟ, ᱛᱚ ᱯᱩᱨᱟᱹᱯᱩᱨᱤ ᱟᱢ ᱵᱟᱭᱵᱮᱞ, ᱢᱟᱱᱮ ᱥᱤᱨᱡᱟᱹᱣ ᱯᱩᱛᱷᱤ ᱠᱷᱚᱱ ᱟᱢ ᱥᱚᱫᱚᱨ ᱯᱩᱛᱷᱤ ᱦᱟᱹᱵᱤᱡ ᱟᱢ ᱯᱟᱲᱦᱟᱣ ᱦᱩᱭᱩᱜ ᱛᱟᱢᱟ, ᱛᱚᱵᱮ ᱟᱹᱱᱤᱡ ᱟᱢᱮᱢ ᱵᱩᱡᱷᱟᱹᱣᱟ᱾ ᱱᱚᱜᱼᱚᱭ ᱡᱮ ᱱᱚᱰᱮ ᱟᱢᱮᱢ ᱢᱮᱱᱮᱫ ᱠᱟᱱ ᱡᱮ ᱥᱤᱧ ᱪᱟᱸᱫᱚ ᱟᱨ ᱧᱤᱫᱟᱹ ᱪᱟᱸᱫᱚ ᱵᱮᱜᱚᱨ ᱛᱮ ᱪᱤᱠᱟᱹᱛᱮ ᱥᱮᱛᱟᱜ ᱟᱹᱭᱩᱵ ᱦᱩᱭᱱᱟ? ᱟᱫᱚ ᱵᱚᱭᱦᱟ, ᱟᱢ ᱵᱟᱭᱵᱮᱞᱮᱢ ᱯᱟᱲᱦᱟᱣᱮᱫ ᱠᱟᱱ, ᱚᱱᱟ ᱦᱤᱱᱫᱤ, ᱵᱟᱝᱞᱟ, ᱤᱝᱨᱮᱡᱤ ᱥᱮ ᱥᱟᱱᱛᱟᱞᱤᱢ ᱯᱟᱲᱦᱟᱣᱮᱫ ᱠᱟᱱᱟ᱾ ᱟᱫᱚ ᱤᱧ ᱢᱮᱛᱟᱢ ᱠᱟᱱᱟ, ᱵᱟᱭᱵᱮᱞ ᱫᱚ ᱯᱟᱲᱦᱟᱣ ᱢᱮ, ᱤᱵᱨᱤ ᱵᱟᱭᱵᱮᱞ ᱯᱟᱲᱦᱟᱣ ᱢᱮ᱾ ᱤᱵᱨᱤ ᱵᱟᱭᱵᱮᱞ ᱟᱢᱮᱢ ᱯᱟᱲᱦᱟᱣ ᱞᱮᱠᱷᱟᱱ ᱡᱚᱛᱚᱢ ᱵᱩᱡᱷᱟᱹᱣᱟ ᱡᱮ ᱱᱚᱜᱼᱚᱭ ᱱᱚᱰᱮ ᱥᱮᱛᱟᱜᱚᱜ ᱠᱟᱱᱟ, ᱟᱹᱭᱩᱵᱚᱜ ᱠᱟᱱᱟ, ᱟᱨ ᱱᱚᱰᱮ ᱫᱤᱱ ᱧᱩᱢᱩᱜᱚᱜ ᱠᱟᱱᱟ᱾ ᱱᱚᱣᱟ ᱫᱤᱱ ᱤᱵᱨᱤ ᱛᱮ ᱪᱮᱫ ᱧᱩᱢ ᱠᱟᱱᱟ, ᱚᱱᱟ ᱟᱢ ᱢᱚᱡᱽ ᱛᱮᱢ ᱵᱟᱰᱟᱭ ᱫᱟᱲᱮᱭᱟᱜᱼᱟ ᱟᱨᱮᱢ ᱵᱩᱡᱷᱟᱹᱣ ᱫᱟᱲᱮᱭᱟᱜᱼᱟ᱾ ᱢᱤᱢᱤᱫ ᱜᱚᱴᱮᱡ ᱤᱥᱥᱚᱨ ᱡᱚᱠᱷᱚᱱᱮ ᱠᱟᱹᱢᱤᱭᱮᱫᱟ ᱟᱨ ᱚᱱᱟᱭ ᱯᱩᱨᱟᱹᱣ ᱫᱟ, ᱟᱨ ᱚᱱᱟ ᱛᱟᱭᱚᱢ ᱜᱮ ᱧᱩᱢᱩᱜᱚᱜ ᱠᱟᱱᱟ ᱯᱟᱹᱦᱤᱞᱟᱜ ᱫᱤᱱ, ᱥᱮᱛᱟᱜ ᱱᱟ ᱟᱹᱭᱩᱵ ᱱᱟ ᱯᱟᱹᱦᱤᱞᱟᱜ ᱫᱤᱱ᱾ ᱟᱨ ᱱᱚᱣᱟ ᱫᱤᱱ ᱫᱚ ᱢᱤᱫᱴᱮᱡ ᱴᱟᱸᱰᱟ ᱞᱮᱠᱟ ᱥᱮ ᱫᱷᱟᱯ ᱞᱮᱠᱟᱛᱮ ᱧᱮᱞ ᱟᱠᱟᱱᱟ ᱵᱟᱭᱵᱮᱞ ᱨᱮ᱾ ᱦᱤᱵᱨᱤ ᱵᱟᱭᱵᱮᱞ ᱡᱩᱫᱤ ᱟᱢᱮᱢ ᱯᱟᱲᱦᱟᱣᱟ, ᱛᱚ ᱟᱢ ᱡᱚᱛᱚᱣᱟᱜ ᱮᱢ ᱵᱩᱡᱷᱟᱹᱣ ᱫᱟᱲᱮᱭᱟᱜᱼᱟ᱾ ᱛᱚ ᱚᱱᱠᱟ ᱞᱮᱠᱟᱜᱮ ᱟᱨᱦᱚᱸ ᱯᱟᱹᱦᱤᱞ ᱫᱤᱱ, ᱫᱚᱥᱟᱨ ᱫᱤᱱ, ᱛᱮᱥᱟᱨ ᱫᱤᱱ, ᱯᱩᱱᱟᱜ ᱫᱤᱱ, ᱢᱚᱬᱮᱭᱟᱜ ᱫᱤᱱ ᱟᱨ ᱛᱩᱨᱩᱭᱟᱜ ᱫᱤᱱ᱾ ᱟᱨ ᱱᱚᱣᱟ ᱠᱚᱫᱚ ᱡᱚᱛᱚ ᱫᱤᱱ ᱢᱮᱱᱛᱮ ᱫᱚ ᱫᱷᱟᱯ ᱥᱮ ᱴᱟᱸᱰᱟ ᱵᱩᱡᱷᱟᱹᱜ ᱠᱟᱱᱟ᱾ ᱛᱚ ᱱᱚᱣᱟ ᱠᱚ ᱵᱟᱝᱞᱟ, ᱥᱟᱱᱛᱟᱞᱤ, ᱦᱤᱱᱫᱤ, ᱤᱝᱨᱮᱡᱤ, ᱱᱚᱣᱟ ᱠᱚᱨᱮ ᱫᱚ ᱚᱱᱟ ᱫᱚ ᱵᱟᱢ ᱵᱩᱡᱷᱟᱹᱣ ᱫᱟᱲᱮᱭᱟᱜᱼᱟ᱾ ᱟᱢ ᱡᱩᱫᱤ ᱤᱵᱨᱤ ᱵᱟᱭᱵᱮᱞᱮᱢ ᱯᱟᱲᱦᱟᱜᱼᱟ, ᱛᱚ ᱡᱚᱛᱚ ᱚᱸᱰᱮ ᱯᱩᱥᱴᱟᱹᱣ ᱛᱮᱢ ᱵᱩᱡᱷᱟᱹᱣ ᱫᱟᱲᱮᱭᱟᱜᱼᱟ᱾ ᱟᱫᱚ ᱚᱱᱟᱛᱮ ᱟᱢᱤᱧ ᱢᱮᱛᱟᱢ ᱠᱟᱱᱟ ᱡᱮ ᱤᱵᱨᱤ ᱵᱟᱭᱵᱮᱞ ᱯᱟᱲᱦᱟᱜ ᱢᱮ᱾ ᱟᱨ ᱦᱮᱸ ᱵᱚᱭᱦᱟ, ᱢᱤᱫᱴᱮᱡ ᱠᱟᱛᱷᱟ, ᱟᱢᱮᱢ ᱢᱮᱱ ᱮᱫᱟ ᱡᱮ ᱥᱤᱧ ᱪᱟᱸᱫᱚ ᱥᱮ ᱧᱤᱫᱟᱹ ᱪᱟᱸᱫᱚ ᱵᱮᱜᱚᱨ ᱛᱮ ᱪᱤᱠᱟᱛᱮ ᱥᱤᱧ ᱧᱤᱫᱟᱹ ᱫᱚ ᱦᱩᱭᱱᱟ? ᱟᱫᱚ ᱵᱚᱭᱦᱟ, ᱟᱢᱤᱧ ᱢᱮᱛᱟᱢ ᱠᱟᱱᱟ, ᱟᱢ ᱢᱟ ᱱᱤᱛᱚᱜ ᱵᱷᱟᱨᱚᱛ ᱫᱤᱥᱚᱢ ᱨᱮ ᱢᱮᱱᱟᱜ ᱢᱮ, ᱛᱚ ᱢᱤᱫ ᱫᱤᱱ ᱜᱟᱱ ᱵᱟᱨᱦᱮ ᱫᱤᱥᱚᱢ ᱦᱚᱸ ᱫᱟᱬᱟ ᱟᱹᱜᱩᱭ ᱢᱮᱥᱮ᱾ ᱱᱚᱨᱣᱮ ᱫᱤᱥᱚᱢ ᱚᱠᱟᱴᱟᱜ ᱠᱚ ᱢᱮᱛᱟᱜ ᱠᱟᱱ, ᱚᱱᱟ ᱫᱤᱥᱚᱢ ᱨᱮᱭᱟᱜ ᱵᱟᱵᱚᱫ ᱢᱟ ᱟᱢᱮᱢ ᱵᱟᱰᱟᱭ ᱜᱮ᱾ ᱚᱱᱟ ᱱᱚᱨᱣᱮ ᱫᱤᱥᱚᱢ ᱨᱮᱫᱚ 76 ᱫᱤᱱ ᱧᱤᱫᱟᱹ ᱦᱚᱸ ᱵᱟᱝ ᱧᱤᱫᱟᱹᱜᱼᱟ᱾ ᱛᱚ ᱵᱚᱭᱦᱟ, ᱧᱤᱫᱟᱹ ᱦᱚᱸ ᱵᱟᱝ ᱧᱤᱫᱟᱹᱜ ᱠᱷᱟᱡ ᱪᱮᱫ ᱛᱚᱵᱮ ᱚᱸᱰᱮ ᱫᱚ ᱥᱤᱧ ᱪᱟᱸᱫᱚ ᱫᱚ ᱵᱟᱭ ᱟᱹᱪᱩᱨ ᱵᱤᱦᱩᱨ ᱵᱟᱲᱟᱭ ᱠᱟᱱᱟ ᱚᱱᱟ ᱠᱚᱨᱮ ᱫᱚ, ᱥᱮ ᱪᱮᱫ ᱞᱮᱠᱟ? ᱛᱚ ᱵᱚᱭᱦᱟ, ᱱᱚᱣᱟ ᱨᱮᱱᱟᱜ ᱛᱮᱞᱟ ᱟᱢ ᱡᱟᱹᱨᱩᱲ ᱠᱟᱛᱮᱢ ᱮᱢᱚᱜᱼᱟ ᱡᱮ ᱱᱚᱨᱣᱮ ᱫᱤᱥᱚᱢ ᱨᱮ 76 ᱫᱤᱱ ᱦᱟᱹᱵᱤᱡ ᱧᱤᱫᱟᱹ ᱜᱮ ᱵᱟᱝ ᱧᱤᱫᱟᱹᱜᱼᱟ᱾ ᱪᱮᱫᱟᱜ? ᱱᱚᱣᱟ ᱨᱮᱱᱟᱜ ᱛᱮᱞᱟ ᱟᱢ ᱡᱟᱹᱨᱩᱲ ᱠᱟᱛᱮᱢ ᱮᱢᱚᱜᱼᱟ᱾ ᱪᱮᱫᱟᱜ ᱡᱮ ᱟᱢᱮᱢ ᱢᱮᱱ ᱠᱟᱫᱟ ᱡᱮ ᱥᱤᱧ ᱪᱟᱸᱫᱚ ᱟᱨ ᱧᱤᱫᱟᱹ ᱪᱟᱸᱫᱚ ᱵᱮᱜᱚᱨ ᱛᱮ ᱪᱤᱠᱟᱛᱮ ᱥᱤᱧ ᱧᱤᱫᱟᱹ ᱦᱩᱭᱱᱟ? ᱛᱚ ᱱᱚᱣᱟ ᱨᱮᱱᱟᱜ ᱛᱮᱞᱟ ᱵᱚᱭᱦᱟ ᱟᱢ ᱡᱟᱹᱨᱩᱲ ᱠᱟᱛᱮᱢ ᱮᱢᱚᱜᱼᱟ, ᱱᱚᱨᱣᱮ ᱫᱤᱥᱚᱢ ᱨᱮ ᱪᱤᱠᱟᱛᱮ ᱵᱟᱝ ᱧᱤᱫᱟᱹᱜ ᱠᱟᱱᱟ?